ᱛᱮᱦᱮᱧ ᱫᱚᱧ ᱞᱟᱹᱭ ᱟᱵᱚᱱ ᱞᱟᱹᱜᱤᱫ ᱢᱤᱫᱴᱮᱡ ᱵᱷᱤᱰᱤᱭᱳ ᱮᱰᱤᱴᱤᱝ ᱮᱯᱥ ᱵᱟᱨᱮᱛᱮ᱾ ᱱᱚᱣᱟ ᱮᱯᱥ ᱫᱚ ᱟᱹᱰᱤ ᱢᱚᱡᱽ ᱮᱯᱥ ᱠᱟᱱᱟ ᱵᱷᱤᱰᱤᱭᱳ ᱮᱰᱤᱴᱤᱝ ᱞᱟᱹᱜᱤᱫ ᱛᱮᱫᱚ᱾ ᱛᱤᱱᱟᱹᱜ ᱤᱭᱩᱴᱤᱭᱩᱵᱽ ᱦᱮᱱᱟᱜ ᱠᱚᱣᱟ ᱥᱮ ᱡᱟᱦᱟᱱᱟᱜ ᱤᱭᱩᱴᱤᱭᱩᱵᱽ ᱨᱮ ᱞᱟᱹᱜᱤᱫ ᱡᱮ ᱵᱷᱤᱰᱤᱭᱳ ᱠᱚ ᱵᱮᱱᱟᱣ ᱮᱫᱟ, ᱩᱱᱠᱩ ᱫᱚ ᱞᱟᱜᱽ ᱵᱷᱟᱜᱽ 90% ᱵᱷᱤᱰᱤᱭᱳ ᱡᱟᱹᱱᱤᱡ ᱱᱚᱣᱟ ᱮᱯ ᱛᱮᱠᱚ ᱮᱰᱤᱴᱮᱫ ᱠᱟᱱᱟ᱾ ᱛᱚᱵᱮ ᱫᱮᱞᱟ ᱱᱚᱣᱟ ᱮᱯᱥ ᱵᱟᱨᱮᱛᱮ ᱛᱷᱚᱲᱟ ᱵᱮᱥᱤᱠ ᱡᱟᱱᱠᱟᱨᱤᱧ ᱞᱟᱹᱭ ᱟᱵᱚᱱ ᱞᱟᱹᱜᱤᱫ᱾ ᱮᱯᱥ ᱨᱤᱧ ᱦᱮᱡ ᱮᱱᱟ᱾ ᱦᱮᱡ ᱠᱟᱛᱮ ᱱᱚᱰᱮ ᱫᱚ ᱱᱚᱣᱟ ᱞᱟᱹᱴᱩᱣᱟᱜ ᱜᱩᱞ ᱨᱤᱧ ᱳᱠᱮᱭᱟ᱾ ᱱᱚᱛᱮ ᱱᱚᱣᱟ 16:9 ᱨᱤᱧ ᱳᱠᱮᱭᱟ᱾ ᱱᱚᱛᱮ ᱱᱚᱰᱮ ᱠᱷᱚᱱ ᱤᱧᱟᱹᱜ ᱵᱷᱤᱰᱤᱭᱳᱧ ᱪᱩᱱᱟᱹᱣᱟ᱾ ᱵᱷᱤᱰᱤᱭᱳ ᱱᱚᱰᱮ ᱠᱷᱚᱱ ᱤᱧ ᱪᱩᱱᱟᱹᱣᱮᱫ ᱠᱟᱱᱟ᱾ ᱚᱱᱟ ᱢᱤᱫᱴᱮᱡ ᱵᱷᱤᱰᱤᱭᱳᱧ ᱪᱩᱱᱟᱹᱣ ᱠᱮᱫᱟ᱾ ᱱᱚᱛᱮ ᱚᱸᱰᱮᱧ ᱠᱞᱤᱠ ᱠᱮᱫᱟ᱾ ᱠᱞᱤᱠ ᱠᱟᱛᱮ ᱱᱚᱣᱟ ᱵᱷᱤᱰᱤᱭᱳ ᱦᱚᱸ ᱚᱸᱰᱮ ᱦᱮᱡ ᱮᱱᱟ᱾ ᱛᱚᱵᱮ ᱤᱱᱟᱹ ᱠᱟᱛᱮ ᱱᱚᱰᱮ ᱯᱞᱮ ᱠᱟᱛᱮᱧ ᱩᱫᱩᱜ ᱠᱮᱫᱟ᱾ बाबा, छोड़ रे, समझता नहीं है ये द्रौपदी। ᱛᱚᱵᱮ ᱱᱚᱣᱟ ᱵᱷᱤᱰᱤᱭᱳ ᱡᱮᱥᱮ ᱦᱚᱸ ᱚᱸᱰᱮ ᱢᱤᱫᱴᱮᱡ ᱠᱤᱪᱨᱤᱡ ᱮ ᱥᱟᱵ ᱠᱟᱫᱟ᱾ ᱛᱚᱵᱮ ᱤᱧ ᱢᱮᱱᱫᱟ ᱱᱚᱣᱟ ᱠᱤᱪᱨᱤᱡ ᱵᱟᱞᱟ ᱵᱷᱤᱰᱤᱭᱳ ᱫᱚ, ᱱᱚᱣᱟ ᱠᱤᱪᱨᱤᱡ ᱵᱟᱞᱟ ᱥᱤᱱ ᱫᱚ ᱵᱟᱹᱧ ᱧᱮᱞ ᱦᱚᱪᱚᱭᱟ ᱱᱚᱣᱟ ᱵᱷᱤᱰᱤᱭᱳ ᱨᱮᱫᱚ᱾ ᱛᱚᱵᱮ ᱱᱚᱣᱟ ᱪᱮᱫ ᱞᱮᱠᱟ ᱤᱧ ᱜᱮᱫ ᱚᱪᱚᱜᱟ? ᱛᱚ ᱛᱤᱱᱟᱹᱜ ᱚᱱᱟ ᱠᱤᱪᱨᱤᱡ ᱵᱟᱞᱟ ᱧᱮᱞᱚᱜ ᱠᱟᱱᱟ ᱚᱸᱰᱮ ᱠᱷᱚᱡ, ᱛᱚ ᱚᱸᱰᱮ ᱠᱷᱚᱡ ᱤᱧ ᱜᱮᱫ ᱞᱟᱹᱜᱤᱫ᱾ ᱚᱸᱰᱮ ᱯᱞᱮ ᱦᱮᱰ ᱦᱚᱸ ᱚᱸᱰᱮᱧ ᱟᱹᱜᱩ ᱠᱮᱫᱟ, ᱦᱚᱸᱜᱼᱚᱭ ᱛᱟᱞᱟᱨᱮ ᱚᱸᱰᱮ ᱠᱤᱪᱨᱤᱡ ᱚᱠᱟᱴᱷᱮᱡ ᱠᱷᱚᱡ ᱮᱦᱚᱵ ᱠᱟᱱᱟ ᱚᱸᱰᱮᱧ ᱟᱹᱜᱩ ᱠᱮᱫᱟ᱾ ᱱᱚᱛᱮ ᱚᱸᱰᱮᱧ ᱴᱷᱚᱜᱼᱟ ᱱᱚᱣᱟ ᱤᱭᱟᱹ ᱨᱮ, ᱛᱷᱨᱤ ᱞᱟᱭᱤᱱ ᱨᱮ᱾ ᱱᱚᱛᱮ ᱦᱚᱸ ᱚᱸᱰᱮ ᱠᱟᱹᱯᱪᱤ ᱨᱮᱭᱟᱜ ᱱᱤᱥᱟᱱ ᱦᱮᱱᱟᱜᱼᱟ, ᱚᱸᱰᱮᱧ ᱳᱠᱮᱭᱟ᱾ ᱱᱚᱛᱮ ᱯᱞᱮ ᱦᱮᱰ ᱯᱚᱨ ᱵᱤᱵᱷᱟᱡᱤᱛ ᱠᱚᱨᱮ, ᱚᱸᱰᱮᱧ ᱳᱠᱮᱭᱟ᱾ ᱛᱚᱵᱮ ᱱᱚᱸᱰᱮ ᱫᱚ ᱱᱚᱣᱟ ᱯᱞᱮ ᱦᱮᱰ ᱠᱷᱚᱡ ᱛᱤᱱᱟᱹᱜ ᱡᱚᱡᱚᱢ ᱥᱮᱫ ᱦᱮᱱᱟᱜᱼᱟ, ᱚᱱᱟ ᱫᱚ ᱟᱞᱟᱜᱽ ᱮᱱᱟ᱾ ᱱᱚᱣᱟ ᱯᱮ ᱧᱮᱞᱮᱫ ᱠᱟᱱ ᱜᱮᱭᱟ, ᱚᱸᱰᱮ ᱟᱞᱟᱜᱽ ᱮᱱᱟ᱾ ᱤᱱᱟᱹ ᱠᱟᱛᱮ ᱚᱱᱟ ᱠᱤᱪᱨᱤᱡ ᱡᱮ ᱚᱱᱮ ᱠᱚ ᱥᱟᱵ ᱠᱚᱜᱼᱟ ᱟᱨᱟᱜ ᱜᱮ, ᱚᱱᱟᱧ ᱚᱪᱚᱜ ᱮᱫᱟ᱾ ᱛᱚ ᱚᱱᱟ ᱚᱠᱟ ᱴᱷᱮᱡ ᱫᱷᱟᱹᱨᱤᱡ ᱠᱤᱪᱨᱤᱡ ᱧᱮᱞᱚᱜ ᱠᱟᱱᱟ, ᱚᱸᱰᱮᱧ ᱟᱹᱜᱩᱭᱮᱫᱟ ᱚᱱᱟ ᱯᱞᱮ ᱦᱮᱰ ᱨᱮ᱾ ᱛᱚᱵᱮ ᱦᱚᱸ ᱚᱸᱰᱮ ᱫᱷᱟᱹᱨᱤᱡ ᱚᱱᱟ ᱠᱤᱪᱨᱤᱡ ᱦᱮᱱᱟᱜᱼᱟ, ᱚᱱᱟᱧ ᱟᱹᱜᱩ ᱠᱮᱫᱟ ᱚᱸᱰᱮ ᱯᱞᱮ ᱦᱮᱰ ᱨᱮ᱾ ᱚᱸᱰᱮᱧ ᱟᱹᱜᱩ ᱠᱮᱫᱟ᱾ ᱤᱱᱟᱹ ᱠᱟᱛᱮ ᱚᱱᱟ ᱠᱟᱹᱯᱪᱤ ᱨᱤᱧ ᱳᱠᱮᱭᱟ᱾ ᱠᱟᱹᱯᱪᱤ ᱨᱮ ᱳᱠᱮ ᱠᱟᱛᱮ ᱯᱞᱮ ᱦᱮᱰ ᱯᱚᱨ ᱵᱤᱵᱷᱟᱡᱤᱛ ᱠᱚᱨᱮ, ᱛᱤᱥᱨᱟ ᱱᱚᱢᱵᱚᱨ, ᱚᱱᱟ ᱨᱤᱧ ᱳᱠᱮᱭᱟ᱾ ᱤᱱᱟᱹ ᱠᱟᱛᱮ ᱦᱚᱸᱜᱼᱚᱭ ᱱᱚᱣᱟ ᱫᱚ ᱟᱞᱟᱜᱽ ᱮᱱᱟ᱾ ᱚᱸᱰᱮ ᱯᱮ ᱧᱮᱞᱮᱫ ᱠᱟᱱ ᱜᱮᱭᱟ, ᱦᱚᱸᱜᱼᱚᱭ ᱱᱚᱰᱮ ᱱᱚᱣᱟ ᱦᱟᱹᱨᱭᱟᱹᱲ ᱨᱚᱝ ᱨᱮ ᱱᱚᱣᱟ ᱜᱷᱮᱨᱟᱣ ᱠᱟᱱᱟ᱾ ᱛᱚᱵᱮ ᱱᱚᱣᱟ ᱫᱚ ᱚᱸᱰᱮ ᱰᱤᱞᱤᱴ ᱦᱮᱱᱟᱜᱼᱟ ᱞᱮᱸᱜᱟ ᱥᱮᱫ ᱨᱮ, ᱚᱸᱰᱮᱧ ᱳᱠᱮ ᱠᱮᱫᱟ, ᱰᱤᱞᱤᱴ ᱮᱱᱟ᱾ ᱚᱱᱟ ᱠᱤᱪᱨᱤᱡ ᱠᱚ ᱥᱟᱵ ᱠᱟᱜ ᱛᱟᱦᱮᱸ, ᱚᱱᱟ ᱫᱚ ᱚᱪᱚᱜ ᱮᱱᱟ᱾ ᱚᱱᱮ ᱚᱱᱠᱟ ᱚᱱᱟᱧ ᱜᱮᱫ ᱚᱪᱚᱜ ᱠᱮᱫᱟ᱾ ᱛᱚᱵᱮ ᱟᱯᱮ ᱦᱚᱸ ᱱᱚᱝᱠᱟ ᱡᱟᱦᱟᱱᱟᱜ ᱵᱷᱤᱰᱤᱭᱳ ᱵᱮᱱᱟᱣ ᱠᱟᱛᱮ ᱚᱱᱟᱨᱮ ᱡᱟᱦᱟᱱᱟᱜ ᱚᱠᱟᱴᱟᱜ ᱥᱤᱱ ᱵᱟᱯᱮ ᱠᱩᱥᱤᱭᱟᱜ ᱠᱟᱱᱟ, ᱚᱱᱟ ᱯᱮ ᱜᱮᱫ ᱚᱪᱚᱜ ᱫᱟᱲᱮᱭᱟᱜᱼᱟ᱾ ᱛᱚᱵᱮ ᱱᱤᱛᱚᱜ ᱫᱚ ᱦᱩᱭᱩᱜ ᱠᱟᱱᱟ ᱥᱮᱵᱷ ᱨᱮᱭᱟᱜ᱾ ᱥᱮᱵᱷ ᱞᱟᱹᱜᱤᱫ ᱫᱚ ᱚᱱᱮ ᱪᱮᱛᱟᱱ ᱥᱮᱫ ᱧᱮᱞᱚᱜ ᱠᱟᱱ ᱛᱤᱨ ᱨᱮᱱᱟᱜ ᱱᱤᱥᱟᱱ, ᱚᱱᱟᱨᱮᱢ ᱳᱠᱮᱭᱟ᱾ ᱚᱱᱟᱨᱮ ᱳᱠᱮ ᱠᱟᱛᱮ ᱱᱚᱰᱮ ᱟᱢ ᱛᱤᱱᱟᱹᱜ ᱠᱳᱣᱟᱞᱤᱴᱤ ᱨᱮ ᱥᱮᱵᱷ ᱮᱢ ᱢᱮᱱᱫᱟ, ᱚᱱᱟ ᱪᱩᱱᱟᱹᱣ ᱢᱮ᱾ ᱟᱢᱟᱜ ᱞᱟᱹᱴᱩ ᱵᱷᱤᱰᱤᱭᱳ ᱞᱟᱹᱴᱩ MB ᱨᱟᱠᱟᱵ ᱛᱟᱢᱟ᱾ ᱢᱟ ᱛᱚᱵᱮ ᱱᱚᱣᱟ ᱵᱷᱤᱰᱤᱭᱳ ᱫᱚ ᱤᱱᱠᱟ ᱜᱮ, ᱡᱚᱦᱟᱨ ᱜᱮ᱾ ᱟᱥᱚᱜ ᱠᱟᱹᱱᱟᱹᱧ ᱟᱯᱮ ᱱᱤᱭᱟᱹ ᱵᱷᱤᱰᱤᱭᱳ ᱟᱹᱰᱤ ᱯᱮ ᱠᱩᱥᱤᱭᱟᱜ ᱜᱮᱭᱟ ᱡᱟᱹᱱᱤᱡ᱾ ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱱᱤᱛᱚᱜ ᱫᱚ ᱟᱨᱦᱚᱸ ᱱᱤᱭᱟᱹ ᱵᱟᱫᱟᱜ ᱵᱷᱤᱰᱤᱭᱳ ᱨᱮᱫᱚ ᱛᱷᱚᱲᱟ ᱡᱟᱱᱠᱟᱨᱤ ᱧᱚᱜ, ᱛᱷᱚᱲᱟ ᱞᱟᱹᱴᱩ ᱧᱚᱜ ᱛᱤᱧ ᱵᱮᱱᱟᱣᱟ, ᱡᱮᱢᱚᱱ ᱛᱷᱚᱲᱟ ᱡᱟᱱᱠᱟᱨᱤ ᱧᱚᱜ ᱵᱚᱱ ᱵᱟᱲᱟᱭ᱾ ᱢᱟ ᱛᱚᱵᱮ ᱤᱱᱠᱟ ᱜᱮ, ᱡᱚᱦᱟᱨ᱾